ᱤᱧ ᱫᱚᱧ ᱨᱚᱲᱮᱫ ᱠᱟᱱᱟ ᱟᱵᱚ ᱥᱟᱱᱛᱟᱞ ᱠᱚᱞᱚᱱᱤ ᱟᱧᱪᱚᱞᱤᱠ ᱢᱚᱦᱤᱞᱟ ᱥᱚᱢᱤᱛᱤ ᱨᱮᱱ ᱯᱨᱮᱥᱤᱰᱮᱱᱴ᱾ ᱥᱟᱹᱨᱤᱜᱮ ᱛᱮᱦᱮᱧ ᱱᱚᱰᱮ ᱞᱮ ᱡᱟᱨᱣᱟᱭᱮᱱᱟ ᱥᱮ ᱞᱮ ᱦᱚᱦᱚ ᱦᱚᱪᱚᱭᱮᱱᱟ, ᱟᱞᱮ ᱫᱚᱞᱮ ᱦᱚᱦᱚᱣᱟᱫ ᱞᱮᱭᱟ ᱱᱩᱭ ᱥᱩᱱᱤᱛᱟ ᱢᱩᱨᱢᱩ᱾ ᱟᱨ ᱛᱮᱦᱮᱧ ᱮ ᱦᱚᱦᱚᱣᱟᱫ ᱞᱮᱭᱟ, ᱵᱟᱰᱟᱭ ᱠᱮᱫᱟᱞᱮ ᱡᱮ ᱛᱮᱦᱮᱧ ᱦᱚᱞᱟ ᱨᱮᱞᱮ ᱵᱟᱰᱟᱭ ᱠᱮᱫᱟ ᱡᱮ ᱱᱚᱰᱮ ᱢᱤᱫᱴᱮᱱ ᱜᱟᱣᱞᱤᱭᱟ CSP, ᱜᱟᱣᱞᱤᱭᱟ ᱵᱮᱝᱠ ᱨᱮᱭᱟᱜ ᱢᱤᱫᱴᱮᱱ CSP bank ᱱᱚᱰᱮ ᱠᱷᱩᱞᱟᱹᱜ ᱠᱟᱱᱟ᱾ ᱟᱨ ᱚᱱᱟᱛᱮ ᱛᱮᱦᱮᱧ ᱞᱮ ᱡᱟᱨᱣᱟᱭᱮᱱᱟ᱾ ᱚᱱᱟᱛᱮ ᱥᱟᱹᱨᱤᱜᱮ ᱛᱮᱦᱮᱧ ᱟᱹᱰᱤ ᱨᱟᱹᱥᱠᱟᱹ ᱞᱮ ᱵᱩᱡᱷᱟᱹᱣᱮᱫ ᱠᱟᱱᱟ᱾ ᱪᱮᱫᱟᱜ ᱱᱩᱭ ᱥᱩᱱᱤᱛᱟ ᱢᱩᱨᱢᱩᱣᱟᱜ ᱡᱳᱜᱟᱡᱳᱜᱽ ᱥᱮᱫ ᱛᱮ ᱥᱮ ᱩᱱᱤᱭᱟᱜ ᱠᱩᱨᱩᱢᱩᱴᱩ ᱥᱮᱫ ᱛᱮ ᱛᱮᱦᱮᱧ ᱥᱟᱹᱨᱤᱜᱮ ᱩᱱᱤ ᱫᱚ ᱢᱤᱫᱴᱮᱱ ᱵᱞᱚᱠ ᱨᱮᱱ ᱢᱤᱫ ᱦᱤᱸᱥ ᱨᱮᱱ ᱠᱟᱹᱢᱤᱭᱤᱡ ᱠᱟᱱᱟᱭ, ᱠᱨᱤᱥᱤ ᱥᱩᱠᱷᱤ᱾ ᱟᱨ ᱩᱱᱤ ᱫᱚᱭ ᱵᱟᱰᱟᱭᱟ ᱥᱟᱹᱨᱤᱜᱮ ᱥᱮᱞᱯᱷ ᱦᱮᱞᱯ ᱜᱨᱩᱯ ᱨᱮᱱ ᱜᱚᱜᱚ ᱠᱚᱫᱚ ᱛᱤᱱᱟᱹᱜ ᱢᱩᱥᱠᱤᱞ, ᱢᱟᱱᱮ ᱵᱮᱝᱠ ᱪᱟᱞᱟᱜ ᱦᱩᱭᱩᱜ ᱛᱟᱠᱚᱣᱟ ᱥᱤᱨᱟᱢᱯᱩᱨ, ᱢᱟᱱᱮ ᱜᱟᱹᱰᱤ ᱵᱷᱟᱲᱟ ᱦᱚᱸ ᱠᱷᱚᱨᱚᱪ ᱥᱮ ᱢᱤᱫ ᱨᱮ ᱠᱟᱹᱢᱤ ᱵᱟᱝ ᱦᱩᱭᱩᱜ ᱠᱟᱱᱟ᱾ ᱟᱨ ᱚᱱᱟᱛᱮ ᱱᱚᱰᱮ ᱢᱟᱱᱮ ᱡᱳᱜᱟᱡᱳᱜᱽ ᱠᱮᱫᱟᱭ, ᱛᱚᱲ ᱡᱚᱲ ᱠᱮᱫᱟᱭ᱾ ᱟᱨ ᱛᱮᱦᱮᱧ ᱱᱚᱰᱮ ᱡᱮ ᱢᱤᱫᱴᱮᱱ ᱠᱟᱹᱴᱤᱡ CSP ᱦᱩᱭᱮᱱ, ᱚᱱᱟᱛᱮ ᱛᱮᱦᱮᱧ ᱥᱟᱹᱨᱤᱜᱮ ᱟᱞᱮ ᱜᱚᱜᱚ ᱢᱚᱦᱤᱞᱟ ᱥᱚᱢᱤᱛᱤ ᱥᱮᱫ ᱠᱷᱚᱱ ᱥᱮ ᱟᱞᱮ ᱜᱨᱩᱯ ᱥᱮᱱ ᱠᱷᱚᱱ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱟᱨ ᱚᱱᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫ ᱛᱮ ᱛᱮᱦᱮᱧ ᱱᱚᱣᱟ ᱞᱮ ᱥᱟᱯᱳᱨᱴᱮᱫ ᱠᱟᱱᱟ᱾ ᱡᱮᱢᱚᱱ ᱟᱞᱮ ᱱᱤᱛᱚᱜ ᱟᱭᱢᱟ ᱥᱮᱞᱯᱷ ᱦᱮᱞᱯ ᱜᱨᱩᱯ ᱨᱮᱱ ᱜᱚᱜᱚ ᱠᱚᱫᱚ ᱵᱮᱝᱠ ᱠᱚ ᱪᱟᱞᱟᱜ ᱠᱟᱱᱟ, ᱥᱤᱨᱟᱢᱯᱩᱨ ᱜᱟᱣᱞᱤᱭᱟ ᱵᱮᱝᱠ, ᱥᱴᱮᱴ ᱵᱮᱝᱠ ᱥᱮ ᱛᱟᱢᱵᱟᱦᱟᱴ, ᱚᱸᱰᱮ ᱚᱠᱟ ᱫᱚ ᱢᱤᱫ ᱫᱤᱱ ᱨᱮ ᱠᱟᱹᱢᱤ ᱵᱟᱝ ᱦᱩᱭᱩᱜ ᱠᱟᱱ ᱛᱟᱠᱚᱣᱟ᱾ ᱛᱮᱦᱮᱧ ᱥᱩᱨ ᱨᱮ ᱱᱚᱰᱮ ᱦᱩᱭᱮᱱ ᱛᱮ ᱥᱟᱹᱨᱤᱜᱮ ᱟᱹᱰᱤ ᱨᱟᱹᱥᱠᱟᱹ ᱟᱨ ᱚᱱᱟ ᱞᱮ ᱥᱟᱯᱳᱨᱴᱮᱫ ᱠᱟᱱᱟ᱾ ᱡᱮᱢᱚᱱ ᱟᱞᱮᱨᱮᱱ ᱜᱚᱜᱚ ᱠᱚ ᱡᱮᱢᱚᱱ ᱢᱚᱡᱽ ᱛᱮ ᱱᱚᱰᱮ ᱴᱟᱠᱟ ᱯᱚᱭᱥᱟ ᱠᱚ ᱞᱮᱱᱫᱮᱱ ᱫᱟᱲᱮᱭᱟᱜ ᱥᱮᱠᱚ ᱩᱰᱩᱠ ᱫᱟᱲᱮᱭᱟᱜ, ᱱᱚᱣᱟ ᱢᱮᱱ ᱠᱟᱛᱮ ᱛᱮᱦᱮᱧ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣᱮᱫ ᱠᱟᱱᱟ᱾ ᱡᱮᱢᱚᱱ ᱱᱚᱣᱟ ᱨᱮ ᱟᱭᱢᱟ ᱱᱩᱠᱩ ᱥᱮᱱ ᱠᱷᱚᱱ ᱢᱟᱱᱮ ᱟᱹᱰᱤ ᱜᱚᱲᱚ ᱦᱩᱭᱩᱜᱼᱟ, ᱢᱟᱱᱮ ᱥᱩᱨ ᱨᱮᱱ ᱜᱚᱜᱚ ᱠᱚ ᱞᱟᱹᱜᱤᱫ᱾ ᱚᱱᱟ ᱛᱮᱜᱮ ᱟᱭᱢᱟ ᱡᱚᱦᱟᱨ ᱱᱩᱭ CSP ᱨᱮᱱ ᱫᱚᱠᱟᱱ ᱢᱟᱹᱞᱤᱠ ᱞᱮ ᱮᱢᱟᱭ ᱠᱟᱱᱟ᱾